ᱩᱱᱠᱩ ᱚᱠᱟ ᱞᱮᱠᱟ ᱡᱩᱢᱤᱫ ᱠᱚᱣᱟᱭ, ᱢᱩᱰᱟᱹ, ᱥᱟᱱᱛᱟᱲ, ᱢᱟᱦᱞᱮ ᱠᱚ, ᱡᱮᱛᱮ ᱟᱹᱫᱤᱵᱟᱹᱥᱤ ᱠᱮᱴᱮᱜᱚᱨᱤ ᱢᱮᱱᱟᱜ ᱠᱚᱣᱟ, ᱯᱟᱹᱛᱩᱲ ᱯᱟᱹᱛᱩᱲᱤ ᱮᱢᱟᱱ ᱠᱚ ᱤᱛᱭᱟᱫᱤ, ᱩᱱᱠᱩ ᱠᱚᱦᱚᱸ ᱡᱚᱛᱚ ᱟᱡ ᱛᱮ ᱡᱩᱢᱤᱫ ᱠᱟᱛᱮ ᱥᱮ ᱵᱮᱥ ᱰᱟᱦᱟᱨ ᱛᱮ ᱟᱹᱭᱩᱨ ᱠᱚᱣᱟᱭ ᱢᱮᱱᱛᱮ ᱱᱚᱣᱟ ᱫᱤᱥᱟᱹ ᱛᱟᱦᱮᱸ ᱠᱟᱱ ᱛᱮ ᱜᱩᱡᱩᱜ ᱵᱷᱳᱨ ᱚᱱᱟᱭ ᱪᱷᱩᱴᱟᱹᱣ ᱞᱮᱱᱟ᱾ ᱛᱚ ᱛᱮᱦᱮᱧᱟᱜ ᱫᱤᱱ ᱨᱮ ᱡᱟᱦᱟᱸ ᱛᱮᱦᱮᱧ 20 ᱢᱟᱨᱪ 1937 ᱨᱮ ᱠᱤᱱ ᱵᱚᱸᱜᱟᱭᱮᱱᱟ᱾ ᱛᱮᱦᱮᱧ ᱜᱮ ᱚᱱᱟ ᱠᱷᱟᱹᱛᱤᱨ ᱟᱵᱚ ᱛᱮᱦᱮᱧ ᱩᱱᱠᱤᱱᱟᱜ ᱜᱩᱨ ᱢᱟᱦᱟ ᱚᱱᱟᱜᱮ ᱦᱟᱸᱜ ᱩᱭᱦᱟᱹᱨ ᱛᱟᱦᱮᱱ ᱞᱟᱹᱜᱤᱫ ᱛᱮ, ᱩᱭᱦᱟᱹᱨ ᱵᱚ ᱫᱚᱦᱚ ᱠᱤᱱ ᱞᱟᱹᱜᱤᱫ ᱛᱮ, ᱟᱨ ᱚᱱᱟᱛᱮ ᱛᱮᱦᱮᱧᱟᱜ ᱱᱚᱰᱮ ᱵᱚ ᱴᱷᱟᱹᱣᱠᱟᱹ ᱟᱠᱟᱱᱟ ᱟᱨ ᱟᱹᱠᱤᱱᱟᱜ ᱜᱩᱨ ᱢᱟᱦᱟ ᱵᱚ ᱢᱟᱱᱟᱣᱮᱫᱼᱟ᱾ ᱛᱚ ᱩᱭᱦᱟᱹᱨ ᱛᱟᱦᱮᱱ ᱢᱟ ᱱᱤᱱᱟᱹᱜ, ᱟᱹᱠᱤᱱ ᱚᱠᱟ ᱞᱮᱠᱟᱱ ᱮᱡᱩᱠᱮᱴᱮᱰ ᱯᱟᱨᱥᱚᱱ ᱠᱤᱱ ᱛᱟᱦᱮᱸ ᱠᱟᱱᱟ, ᱤᱝᱞᱚᱱᱰ ᱯᱷᱮᱨᱚᱱᱛᱟ, ᱟᱨ ᱦᱟᱭᱟᱨ ᱠᱳᱣᱟᱞᱤᱯᱷᱤᱠᱮᱥᱚᱱ ᱤᱝᱞᱮᱱᱰ ᱨᱮᱠᱤᱱ ᱮᱢ ᱮ ᱞᱮᱫᱼᱟ ᱩᱱᱠᱤᱱ ᱫᱚ ᱤᱱᱟᱹ ᱯᱤᱨᱤᱭᱚᱰ ᱨᱮ᱾ ᱡᱮ ᱟᱵᱚ ᱚᱠᱟ ᱡᱟᱱᱟᱢ ᱵᱚᱱ ᱵᱟᱭ ᱛᱟᱦᱮᱸ ᱠᱟᱱᱟ, ᱵᱟᱵᱟ ᱛᱟᱠᱚᱣᱟᱜ ᱯᱷᱟᱲᱟ ᱤᱱᱟᱹ ᱯᱤᱨᱤᱭᱚᱰ ᱨᱮ ᱡᱟᱱᱟᱢ ᱛᱟᱦᱮᱸ ᱠᱟᱱᱟ᱾ ᱤᱱᱟᱹ ᱥᱚᱢᱚᱭ ᱨᱮᱭᱟᱜ ᱠᱟᱛᱷᱟ᱾ ᱩᱱ ᱥᱮᱫᱟᱭ ᱨᱮ ᱟᱹᱠᱤᱱ ᱤᱝᱞᱚᱱᱰ ᱨᱮ ᱮᱢ ᱮ ᱠᱟᱛᱮ ᱠᱤᱱ ᱦᱮᱡ ᱛᱟᱦᱮᱸ ᱠᱟᱱᱟ᱾ ᱛᱚᱵᱮ ᱟᱵᱚ ᱩᱭᱦᱟᱹᱨ ᱵᱚ, ᱱᱤᱛ ᱵᱚ ᱩᱭᱦᱟᱹᱨ ᱢᱟ, ᱟᱵᱚ ᱱᱤᱛᱚᱜ ᱚᱠᱟ ᱥᱴᱮᱡᱽ ᱨᱮ ᱢᱮᱱᱟᱜ ᱵᱚᱱᱟ, ᱟᱵᱚ ᱱᱚᱰᱮ ᱛᱟᱦᱮᱸ ᱠᱟᱛᱮ, ᱢᱟᱱᱮ 100 ᱵᱚᱨᱥᱚ ᱯᱚᱨᱮ ᱦᱚᱸ ᱟᱵᱚ ᱟᱹᱠᱤᱱ ᱠᱤᱱ ᱪᱮᱥᱴᱟ ᱞᱮᱫ ᱩᱱ ᱡᱚᱠᱷᱟᱜ ᱨᱮ ᱟᱹᱫᱤᱵᱟᱹᱥᱤ ᱦᱚᱲ ᱠᱚᱠᱤᱱ ᱰᱮᱵᱷᱞᱚᱯ ᱦᱚᱪᱚ ᱠᱚᱣᱟ ᱢᱮᱱᱛᱮ, ᱥᱤᱠᱠᱷᱟ ᱫᱤᱠᱠᱷᱟ ᱠᱷᱮᱛᱨᱮ ᱨᱮᱠᱤᱱ ᱩᱱᱱᱚᱛᱤ ᱦᱚᱪᱚ ᱠᱚᱣᱟ ᱢᱮᱱᱛᱮ᱾ ᱮᱱ ᱨᱮᱦᱚᱸ ᱜᱮ ᱟᱫᱚ ᱟᱵᱚ ᱢᱟ ᱦᱟᱸᱜ ᱞᱟᱛᱟᱨ ᱥᱮᱫ ᱜᱮᱵᱚ ᱪᱟᱞᱟᱜ ᱠᱟᱱ᱾ ᱩᱭᱦᱟᱹᱨᱟ ᱛᱮᱦᱮᱧ ᱠᱷᱚᱱ ᱱᱚᱰᱮ ᱟᱵᱚ ᱡᱟᱦᱟᱸᱭ ᱵᱚ ᱡᱟᱦᱟᱸ ᱥᱮᱴᱮᱨ ᱟᱠᱟᱱᱟ, ᱱᱚᱰᱮ ᱡᱟᱦᱟᱸᱭ ᱵᱚ ᱟᱸᱡᱚᱢᱮᱜᱼᱟ ᱨᱚᱲ ᱠᱤ ᱛᱮᱦᱮᱧ ᱟᱹᱠᱤᱱᱟᱜ ᱜᱩᱨ ᱢᱟᱦᱟ ᱦᱟᱸᱜ ᱢᱟᱱᱟᱣ ᱨᱮ ᱡᱟᱦᱟᱸ ᱵᱚ ᱥᱮᱴᱮᱨ ᱟᱠᱟᱱᱟ, ᱩᱱᱠᱩ ᱠᱚ ᱛᱮᱦᱮᱧ ᱠᱷᱚᱱ ᱱᱚᱰᱮ ᱟᱵᱚ ᱥᱚᱯᱚᱛ ᱤᱫᱤᱛᱮ ᱦᱩᱭ ᱟᱵᱚᱱᱟ ᱡᱮ ᱡᱮᱨᱚᱠᱚᱢ ᱡᱚᱭᱯᱟᱞ ᱥᱤᱝ ᱛᱤᱠᱤᱱ ᱤᱝᱞᱚᱱᱰ ᱨᱮ ᱮᱢ ᱮ ᱠᱟᱛᱮ ᱠᱤᱱ ᱨᱩᱣᱟᱹᱲ ᱮᱱᱟ, ᱩᱱᱠᱩ ᱫᱚ ᱤᱝᱞᱚᱱᱰ ᱵᱟᱝ ᱠᱟᱛᱮ ᱨᱮᱦᱚᱸ ᱟᱵᱚ ᱱᱚᱰᱮ ᱚᱠᱟ ᱞᱮᱠᱟᱨᱮ ᱢᱟᱥ ᱮᱡᱩᱠᱮᱥᱚᱱ ᱦᱩᱭ ᱫᱟᱲᱮᱭᱟᱜᱼᱟ, ᱟᱵᱚᱨᱮᱱ ᱜᱤᱫᱽᱨᱟᱹ ᱯᱤᱫᱽᱨᱟᱹ ᱠᱚ, ᱟᱵᱚᱨᱮᱱ ᱜᱚᱲᱚᱢ ᱜᱤᱫᱽᱨᱟᱹ ᱠᱚ ᱚᱠᱟ ᱞᱮᱠᱟᱨᱮ ᱵᱷᱟᱥᱴ ᱮᱡᱩᱠᱮᱥᱚᱱ ᱠᱚ ᱧᱟᱢ ᱫᱟᱲᱮᱭᱟᱜᱼᱟ, ᱚᱱᱟ ᱟᱵᱚᱣᱟᱜ ᱠᱩᱨᱩᱢᱩᱴᱩ ᱛᱟᱦᱮᱱ ᱢᱟ ᱟᱨ ᱩᱭᱦᱟᱹᱨ ᱛᱟᱦᱮᱱ ᱢᱟ᱾ ᱦᱟᱺᱰᱤ ᱯᱟᱹᱣᱨᱟᱹ ᱧᱩ ᱨᱮ ᱵᱟᱝ ᱡᱚᱵᱮ ᱠᱟᱛᱮ, ᱦᱟᱺᱰᱤ ᱯᱟᱹᱣᱨᱟᱹ ᱱᱤᱥᱟᱹ ᱨᱮ ᱵᱟᱝ ᱛᱟᱦᱮᱸ ᱠᱟᱛᱮ, ᱟᱵᱚ ᱚᱠᱟ ᱞᱮᱠᱟᱨᱮ ᱵᱮᱥ ᱥᱤᱠᱠᱷᱟ ᱵᱚᱱ ᱧᱟᱢᱟ᱾ ᱥᱤᱠᱠᱷᱟ ᱚᱵᱷᱟᱵᱽ ᱞᱮᱱᱠᱷᱟᱱ ᱡᱚᱛᱚᱣᱟᱜ ᱜᱮ ᱵᱟᱝ ᱜᱟᱱᱚᱜᱼᱟ, ᱪᱮᱫ ᱦᱚᱸ ᱵᱟᱝ ᱜᱟᱱᱚᱜᱼᱟ᱾ ᱥᱤᱠᱠᱷᱟ ᱫᱤᱠᱠᱷᱟ ᱨᱮᱢ ᱚᱵᱷᱟᱵᱽ ᱞᱮᱱᱠᱷᱟᱱ ᱡᱚᱢᱟᱜ ᱦᱚᱸ ᱵᱟᱢ ᱠᱩᱲᱟᱹᱣᱟ, ᱚᱱᱟ ᱦᱚᱸ ᱵᱟᱢ ᱦᱮᱱᱰᱮᱞ ᱫᱟᱲᱮᱭᱟᱜᱼᱟ᱾ ᱯᱚᱨᱤᱵᱟᱨ ᱚᱠᱟ ᱞᱮᱠᱟᱨᱮᱢ ᱦᱮᱱᱰᱮᱞ ᱠᱚᱣᱟ, ᱚᱱᱟ ᱦᱚᱸ ᱵᱟᱢ ᱫᱟᱲᱮᱭᱟᱜᱼᱟ᱾ ᱪᱟᱥᱵᱟᱥ ᱦᱚᱸ ᱵᱟᱢ ᱜᱟᱱ ᱫᱟᱲᱮᱭᱟᱜᱼᱟ᱾ ᱦᱚᱨᱛᱮ ᱛᱟᱲᱟᱢ ᱦᱚᱸ ᱵᱟᱢ ᱜᱟᱱ ᱫᱟᱲᱮᱭᱟᱜᱼᱟ, ᱵᱷᱤᱸᱫᱟᱹᱲᱚᱜᱼᱟᱢ, ᱟᱹᱰᱤ ᱡᱚᱠᱷᱟᱢ ᱯᱩᱴᱩᱨᱚᱜᱼᱟ᱾ ᱵᱷᱤᱸᱫᱟᱹᱲ ᱞᱮᱱᱠᱷᱟᱱ ᱜᱤᱛᱤᱡ ᱠᱷᱚᱱ ᱦᱚᱸ ᱵᱟᱢ ᱵᱮᱨᱮᱫ ᱫᱟᱲᱮᱭᱟᱜᱼᱟ᱾ ᱛᱚ ᱚᱱᱟ ᱱᱤᱥᱟᱹ ᱠᱚᱫᱚ ᱚᱱᱮ ᱚᱱᱠᱟᱱ ᱡᱤᱱᱤᱥ ᱠᱟᱱᱟ᱾ ᱡᱚᱭᱯᱟᱞ ᱥᱤᱝ ᱟᱜ ᱱᱤᱛᱤ ᱟᱵᱚ ᱵᱚ ᱚᱱᱟ ᱟᱫᱚᱨᱥᱚ ᱨᱮ ᱛᱟᱲᱟᱢ ᱛᱮ ᱦᱩᱭ ᱟᱵᱚᱱᱟ᱾ ᱟᱨ ᱮᱡᱩᱠᱮᱥᱚᱱ ᱚᱠᱟ ᱞᱮᱠᱟ ᱨᱮ ᱰᱮᱵᱷᱞᱚᱯᱟ, ᱮᱡᱩᱠᱮᱥᱚᱱ ᱰᱮᱵᱷᱞᱚᱯ ᱞᱮᱠᱷᱟᱱ ᱤᱠᱳᱱᱚᱢᱤᱠᱟᱞ ᱰᱮᱵᱷᱞᱚᱯᱢᱮᱱᱴ ᱦᱩᱭᱩᱜᱼᱟ, ᱚᱨᱛᱷᱚᱱᱳᱭᱛᱤᱠ ᱰᱮᱵᱷᱞᱚᱯᱢᱮᱱᱴ ᱦᱩᱭᱩᱜᱼᱟ, ᱪᱟᱥᱵᱟᱥ ᱦᱚᱸ ᱡᱚᱛᱚᱣᱟᱜ ᱮᱢ ᱜᱟᱱ ᱫᱟᱲᱮᱭᱟᱜᱼᱟ, ᱚᱠᱟ ᱞᱮᱠᱟ ᱯᱩᱭᱥᱟᱹ ᱠᱚᱢ ᱟᱨᱡᱟᱣ ᱚᱱᱟ ᱨᱮᱭᱟᱜ ᱵᱩᱫᱽᱫᱷᱤ ᱫᱤᱥᱟᱹ ᱦᱚᱸᱢ ᱧᱟᱢ ᱫᱟᱲᱮᱭᱟᱜᱼᱟ᱾ ᱟᱨ ᱛᱮᱦᱮᱧ ᱥᱮᱪᱮᱫ ᱛᱮᱢ ᱚᱵᱷᱟᱵᱽ ᱞᱮᱱᱠᱷᱟᱱ, ᱥᱤᱠᱠᱷᱟ ᱛᱮᱢ ᱚᱵᱷᱟᱵᱽ ᱞᱮᱱᱠᱷᱟᱱ ᱪᱮᱫ ᱦᱚᱸ ᱵᱟᱢ ᱜᱟᱱ ᱫᱟᱲᱮᱭᱟᱜᱼᱟ᱾ ᱱᱤᱱᱟᱹᱜ ᱢᱮᱱ ᱠᱟᱛᱮ ᱜᱮ ᱤᱧᱟᱹᱜ ᱨᱚᱲᱤᱧ ᱢᱩᱪᱟᱹᱫᱮᱜᱼᱟ᱾ ᱟᱨ ᱡᱟᱦᱟᱸ ᱠᱚ ᱨᱚᱲᱟ᱾